ᱛᱮᱦᱮᱧ ᱫᱚᱵᱚᱱ ᱥᱮᱬᱟᱭᱟ ᱜᱚᱨᱚᱱ᱾ ᱵᱟᱰᱟᱭ ᱞᱮᱜᱮ ᱵᱚᱱ ᱜᱚᱨᱚᱱ ᱫᱚ ᱚᱠᱟ ᱠᱚ ᱢᱮᱛᱟᱜ ᱠᱟᱱᱟ᱾ ᱧᱩᱱᱩᱢ ᱟᱨ ᱩᱧᱩᱢ ᱯᱟᱹᱨᱤᱥ ᱨᱮᱱ ᱡᱤᱣᱤᱭᱟᱱ ᱠᱚ ᱚᱠᱚᱭ ᱠᱚ ᱛᱤᱱᱟᱹᱜ ᱜᱚᱨᱚᱡᱽ ᱨᱮᱭᱟᱜ ᱠᱟᱱᱟ, ᱚᱱᱟ ᱞᱮᱠᱟᱛᱮ ᱚᱱᱟ ᱠᱚᱫᱚ ᱜᱚᱨᱚᱱ ᱠᱚ ᱢᱮᱛᱟᱜᱼᱟ᱾ ᱜᱚᱨᱚᱱ ᱫᱚ ᱯᱮ ᱦᱟᱹᱴᱤᱧ ᱛᱮ ᱦᱟᱹᱴᱤᱧ ᱟᱠᱟᱱᱟ: ᱢᱟᱲᱟᱝ ᱜᱚᱨᱚᱱ, ᱥᱟᱢᱟᱝ ᱜᱚᱨᱚᱱ, ᱥᱟᱺᱜᱤᱧ ᱜᱚᱨᱚᱱ᱾ ᱢᱟᱲᱟᱝ ᱜᱚᱨᱚᱱ ᱫᱚ ᱦᱩᱭᱩᱜ ᱠᱟᱱᱟ ᱤᱧ, ᱟᱹᱞᱤᱧ, ᱟᱵᱚ᱾ ᱥᱟᱢᱟᱝ ᱜᱚᱨᱚᱱ ᱫᱚ ᱟᱢ, ᱟᱹᱵᱤᱱ, ᱟᱯᱮ᱾ ᱟᱨ ᱥᱟᱺᱜᱤᱧ ᱜᱚᱨᱚᱱ ᱫᱚ ᱩᱱᱤ, ᱩᱱᱠᱤᱱ, ᱩᱱᱠᱩ᱾ ᱱᱤᱛᱚᱜ ᱫᱚᱵᱚᱱ ᱧᱮᱞ ᱞᱮᱜᱮ ᱢᱟᱲᱟᱝ ᱜᱚᱨᱚᱱ ᱚᱠᱟ ᱠᱚ ᱢᱮᱛᱟᱜᱼᱟ᱾ ᱟᱹᱭᱟᱹᱛ ᱨᱮ ᱡᱟᱦᱟᱸᱭ ᱨᱚᱨᱚᱲᱤᱡ ᱥᱮ ᱠᱟᱹᱢᱤᱭᱤᱡ ᱮ ᱵᱩᱡᱷᱟᱹᱜᱼᱟ, ᱩᱱᱤ ᱜᱮ ᱢᱟᱲᱟᱝ ᱜᱚᱨᱚᱱ ᱠᱚ ᱢᱮᱛᱟᱭᱟ᱾ ᱡᱮᱞᱮᱠᱟ, ᱤᱧ ᱵᱮᱣᱨᱟᱧ ᱚᱞ ᱤᱫᱟᱹᱧ, ᱟᱹᱞᱤᱧ ᱥᱮᱸᱫᱽᱨᱟ ᱞᱤᱧ ᱪᱟᱞᱟᱜ ᱠᱟᱱᱟ, ᱟᱵᱚ ᱵᱚᱱ ᱯᱟᱲᱦᱟᱜ ᱠᱟᱱᱟ᱾ ᱱᱚᱰᱮ ᱤᱧ, ᱟᱹᱞᱤᱧ, ᱟᱵᱚ ᱫᱚ ᱦᱩᱭᱩᱜ ᱠᱟᱱᱟ ᱢᱟᱲᱟᱝ ᱜᱚᱨᱚᱱ᱾ ᱱᱤᱛᱚᱜ ᱫᱚᱵᱚᱱ ᱧᱮᱞ ᱞᱮᱜᱮ ᱥᱟᱢᱟᱝ ᱜᱚᱨᱚᱱ ᱚᱠᱟ ᱠᱚ ᱢᱮᱛᱟᱜ ᱠᱟᱱᱟ᱾ ᱟᱹᱭᱟᱹᱛ ᱨᱮ ᱨᱚᱨᱚᱲᱤᱡᱟᱜ ᱠᱟᱛᱷᱟ ᱡᱟᱦᱟᱸᱭ ᱟᱸᱡᱚᱢ ᱮᱫᱟ ᱥᱮ ᱡᱟᱦᱟᱸᱭ ᱫᱤᱥᱟᱹᱛᱮ ᱨᱚᱨᱚᱲᱤᱡ ᱮ ᱨᱚᱲ ᱮᱫᱟ, ᱩᱱᱤ ᱥᱮ ᱩᱱᱠᱩ ᱟᱸᱡᱚᱢ ᱛᱮᱱ ᱠᱚ ᱥᱮ ᱟᱸᱡᱚᱢᱤᱡ ᱜᱮ ᱥᱟᱢᱟᱝ ᱜᱚᱨᱚᱱ ᱠᱚ ᱢᱮᱛᱟᱭ ᱠᱟᱱᱟ᱾ ᱡᱮᱞᱮᱠᱟ, ᱟᱢ ᱠᱳᱞᱠᱟᱛᱟᱢ ᱪᱟᱞᱟᱜ ᱠᱟᱱᱟ, ᱟᱹᱵᱤᱱ ᱦᱟᱴ ᱥᱮᱱᱚᱜ ᱵᱤᱱ, ᱟᱯᱮ ᱥᱮᱨᱮᱧ ᱮᱫᱟ ᱯᱮ᱾ ᱱᱚᱰᱮ ᱟᱢ, ᱟᱹᱵᱤᱱ, ᱟᱯᱮ ᱫᱚ ᱥᱟᱢᱟᱝ ᱜᱚᱨᱚᱱ ᱠᱟᱱᱟ᱾ ᱱᱤᱛᱚᱜ ᱫᱚᱵᱚᱱ ᱧᱮᱞᱟ ᱥᱟᱺᱜᱤᱧ ᱜᱚᱨᱚᱱ ᱚᱠᱟ ᱠᱚ ᱢᱮᱛᱟᱜ ᱠᱟᱱᱟ᱾ ᱟᱹᱭᱟᱹᱛ ᱨᱮ ᱡᱟᱦᱟᱸᱭ ᱫᱚ ᱨᱚᱨᱚᱲᱤᱡ ᱦᱚᱸᱭ ᱵᱟᱝ ᱠᱟᱱᱟ ᱟᱨ ᱟᱸᱡᱚᱢᱤᱡ ᱦᱚᱸᱭ ᱵᱟᱝ ᱠᱟᱱᱟ, ᱢᱮᱱᱠᱷᱟᱱ ᱨᱚᱨᱚᱲᱤᱡ ᱟᱨ ᱟᱸᱡᱚᱢᱤᱡ ᱠᱷᱚᱱ ᱡᱟᱦᱟᱸᱭ ᱥᱟᱺᱜᱤᱧ ᱨᱮ ᱢᱮᱱᱟᱭ ᱢᱮᱱᱛᱮ ᱱᱟᱥᱮ ᱜᱚᱨᱚᱡᱽ ᱵᱩᱡᱷᱟᱹᱜ ᱛᱟᱭᱟ, ᱚᱱᱟᱜᱮ ᱥᱟᱺᱜᱤᱧ ᱜᱚᱨᱚᱱ ᱠᱚ ᱢᱮᱛᱟᱜᱼᱟ᱾ ᱡᱮᱞᱮᱠᱟ, ᱩᱱᱤ ᱡᱚᱱᱚᱜ ᱮ ᱜᱟᱞᱟᱝ ᱮᱫᱟ, ᱩᱱᱠᱤᱱ ᱱᱟᱢᱟᱞ ᱠᱷᱚᱱ ᱠᱤᱱ ᱨᱩᱣᱟᱹᱲ ᱠᱟᱱᱟ, ᱩᱱᱠᱩ ᱛᱩᱲᱤ ᱠᱚ ᱮᱨ ᱮᱫᱟ, ᱨᱟᱱᱤ ᱪᱟᱣᱞᱮᱭ ᱜᱩᱢ ᱮᱫᱟ, ᱢᱟᱨᱥᱟᱞ ᱫᱤᱱᱟᱹᱢ ᱤᱛᱩᱱ ᱟᱥᱲᱟᱭ ᱥᱮᱱᱚᱜᱼᱟ᱾ ᱱᱚᱰᱮ ᱩᱱᱤ, ᱩᱱᱠᱤᱱ, ᱩᱱᱠᱩ, ᱨᱟᱱᱤ, ᱢᱟᱨᱥᱟᱞ, ᱱᱚᱣᱟ ᱠᱚᱫᱚ ᱥᱟᱺᱜᱤᱧ ᱜᱚᱨᱚᱱ ᱠᱟᱱᱟ᱾